ᱵᱟᱦᱟ ᱵᱟᱠᱷᱟᱱ ᱠᱤ ᱥᱟᱹᱲᱤ ᱪᱮᱦᱨᱟ ᱧᱮᱞᱚᱜᱼᱟ, ᱦᱮᱸ? ᱱᱚᱣᱟᱴᱟᱜ ᱱᱤᱛᱚᱜ ᱤᱧ ᱮᱢᱟᱭ ᱞᱟᱹᱜᱤᱫᱼᱟ, ᱢᱚᱛᱞᱚᱵ ᱠᱤ ᱩᱱᱤ ᱫᱚ ᱵᱟᱭ ᱵᱟᱲᱟᱭᱟ, ᱦᱳᱭ, ᱩᱱᱤ ᱫᱚ ᱵᱟᱭ ᱵᱟᱲᱟᱭᱟ, ᱵᱟᱹᱞᱤᱧ ᱞᱟᱹᱭ ᱠᱟᱫᱮᱭᱟ᱾ ᱦᱚᱞᱟ ᱧᱤᱫᱟᱹ ᱱᱚᱣᱟᱴᱟᱜ ᱚᱨᱰᱟᱨ ᱦᱮᱡ ᱞᱮᱱ ᱛᱟᱦᱮᱱᱟ, ᱢᱚᱛᱞᱚᱵ ᱠᱤ ᱛᱟᱨᱟᱥᱤᱧ ᱵᱮᱲᱟ᱾ ᱛᱚ ᱱᱚᱣᱟ ᱨᱮᱭᱟᱜ ᱜᱟᱨᱰ ᱠᱟᱱᱟ, ᱥᱠᱨᱤᱱ ᱜᱟᱨᱰ᱾ ᱛᱚ ᱚᱱᱟᱜᱮ ᱱᱤᱛᱚᱜ ᱞᱟᱜᱟᱣ ᱦᱩᱭᱩᱜᱼᱟ ᱠᱟᱹᱡ᱾ ᱞᱟᱜᱟᱣ ᱠᱚᱢᱯᱞᱤᱴ ᱮᱱᱟ, ᱱᱤᱛᱚᱜ ᱫᱚ ᱵᱟᱡᱟᱨ ᱥᱮᱱ ᱪᱟᱞᱟᱣ ᱦᱩᱭᱩᱜᱼᱟ᱾ ᱛᱮᱦᱮᱧ ᱠᱟᱱᱟ 12 ᱛᱟᱹᱨᱤᱠᱷ ᱟᱨ ᱜᱟᱯᱟ ᱠᱷᱟᱱ ᱛᱮᱜᱮ ᱤᱧᱟᱹᱜ ᱡᱟᱱᱟᱢ ᱢᱟᱦᱟ ᱦᱚᱸ ᱠᱟᱱᱟ ᱟᱨ 13, 14 ᱛᱟᱹᱨᱤᱠᱷ ᱠᱷᱟᱱ ᱛᱮᱜᱮ ᱟᱵᱚ ᱵᱚᱱ ᱥᱟᱠᱨᱟᱛᱚᱜ ᱠᱟᱱᱟ ᱦᱟᱸᱜ᱾ ᱥᱟᱹᱜᱩᱱ ᱥᱟᱠᱨᱟᱛ ᱥᱟᱱᱟᱢ ᱠᱚᱜᱮ ᱮᱰᱵᱷᱟᱱᱥ ᱨᱮ᱾ ᱟᱨ ᱛᱮᱦᱮᱧ ᱫᱚᱞᱤᱧ ᱪᱟᱞᱟᱜ ᱠᱟᱱᱟ ᱞᱩᱜᱽᱲᱤ ᱦᱟᱛᱟᱣ, ᱢᱚᱛᱞᱚᱵ ᱠᱤ ᱱᱩᱭ ᱞᱟᱹᱜᱤᱫ ᱜᱮ, ᱤᱧ ᱞᱟᱹᱜᱤᱫ ᱫᱚ ᱦᱟᱛᱟᱣᱤᱧ ᱥᱮ ᱵᱟᱝᱟ ᱵᱟᱹᱧ ᱞᱟᱹᱭ ᱠᱮᱭᱟ᱾ ᱛᱚ ᱱᱩᱭ ᱞᱟᱹᱜᱤᱫ ᱜᱮ ᱞᱩᱜᱽᱲᱤ ᱦᱟᱛᱟᱣ ᱞᱤᱧ ᱪᱟᱞᱟᱜ ᱠᱟᱱᱟ᱾ ᱮᱠᱪᱩᱭᱮᱞᱤ ᱥᱟᱹᱲᱤ ᱦᱟᱛᱟᱣ ᱦᱩᱭᱩᱜᱼᱟ, ᱛᱚ ᱪᱮᱫ ᱞᱮᱠᱟᱱᱟᱜ ᱥᱟᱹᱲᱤ ᱵᱚᱱ ᱦᱟᱛᱟᱣᱟ ᱚᱱᱟ ᱜᱮᱵᱚᱱ ᱧᱮᱞ ᱧᱚᱜᱟ ᱠᱟᱹᱡ ᱦᱟᱸᱜ᱾ ᱟᱨ ᱤᱧ ᱟᱭᱳ ᱱᱚᱛᱮ ᱨᱮ ᱛᱮᱦᱮᱧ ᱦᱚᱸ ᱯᱚᱛᱟᱣ ᱡᱳᱨᱥᱳᱨ ᱪᱷᱩᱴᱟᱹᱣ ᱠᱟᱱᱟᱭ᱾ ᱛᱮᱦᱮᱧ ᱫᱚ ᱟᱨ ᱛᱤᱱᱟᱹᱜ ᱵᱟᱹᱠᱤ ᱢᱮᱱᱟᱜᱼᱟ? ᱚ, ᱠᱟᱹᱡ ᱛᱟᱞᱟᱝ ᱜᱮ᱾ ᱚ, ᱠᱷᱟᱹᱞᱤ ᱱᱚᱣᱟᱴᱟᱜ ᱚᱲᱟᱜ ᱜᱮ ᱵᱟᱹᱠᱤ ᱢᱮᱱᱟᱜᱼᱟ, ᱡᱟᱦᱟᱸ ᱨᱮ ᱵᱩᱲᱦᱤ ᱜᱤᱛᱤᱡᱟ᱾ ᱢᱟᱥᱮ ᱢᱟᱥᱮ, ᱪᱮᱫ ᱞᱮᱠᱟᱧ ᱟᱹᱜᱩ ᱟᱠᱟᱫ ᱛᱟᱦᱮᱱ, ᱨᱟᱲᱟ ᱧᱚᱜ ᱢᱮ ᱠᱟᱹᱡ᱾ ᱱᱚᱣᱟ 20 ᱴᱟᱠᱟ ᱨᱮᱭᱟᱜ ᱠᱟᱱᱟ᱾ ᱪᱮᱫᱟᱜ ᱩᱱᱟᱹᱜ ᱞᱤᱞ ᱫᱟᱢᱟ, ᱞᱟᱹᱭ ᱢᱮᱥᱮ? ᱤᱧ ᱪᱤᱠᱟᱹᱛᱤᱧ ᱞᱟᱹᱭ ᱫᱟᱲᱮᱭᱟᱜᱼᱟ, ᱫᱚᱠᱟᱱ ᱵᱟᱞᱟ ᱠᱚ ᱵᱟᱲᱟᱭᱟ᱾ ᱯᱟᱞᱮ ᱟᱹᱰᱤ ᱤᱭᱟᱹ ᱜᱮᱭᱟ, ᱧᱟᱢ ᱢᱩᱥᱠᱤᱞ ᱜᱮᱭᱟ᱾ ᱥᱟᱭᱠᱮᱞ ᱢᱟ ᱫᱷᱟᱲᱟ ᱚᱱᱟ ᱫᱷᱟᱨᱟ᱾ ᱪᱤᱠᱟᱹ ᱠᱟᱱᱟ ᱟᱫᱚ? ᱟᱬᱜᱚ ᱟᱠᱟᱱ ᱫᱚ᱾ ᱛᱟᱞᱟ ᱨᱮᱞᱤᱧ ᱫᱮᱡᱮ ᱠᱟᱱᱟ, ᱢᱟᱲᱟᱝ ᱨᱮ ᱫᱚᱢᱮ ᱨᱟᱯᱟᱜ᱾ ᱱᱚᱰᱮ ᱮᱠᱥᱤᱰᱮᱱᱴ ᱦᱩᱭ ᱞᱮᱱ ᱛᱟᱦᱮᱱᱟ᱾ बंद है ना? हाँ। रेलवे ट्रैक भी बंद है। गेट भी बंद है? हाँ, इसलिए तो गाड़ी जाम है। ओहो। यहाँ पे काम चल रहा है। अच्छा। ᱮᱢᱮᱞ ᱨᱮᱭᱟᱜ ᱢᱚᱛᱞᱚᱵ ᱥᱮᱫᱟᱭ ᱥᱠᱩᱞ ᱛᱟᱭ᱾ ᱥᱮᱫᱟᱭ ᱥᱠᱩᱞ ᱛᱟᱭ᱾ ᱟᱫᱚ ᱟᱱᱚᱱᱫᱚ ᱢᱟᱨᱜᱽ᱾ ᱜᱤᱫᱽᱨᱟᱹ ᱨᱮᱭᱟᱜ, ᱢᱟᱱᱮ, 1 ᱠᱞᱟᱥ᱾ ᱛᱮᱦᱮᱧ ᱪᱟᱠᱩᱞᱤᱭᱟᱹ ᱵᱟᱡᱟᱨ ᱨᱮ ᱱᱩᱱᱟᱹᱜ ᱵᱷᱤᱲ ᱢᱮᱱᱟᱜᱼᱟ ᱥᱮ, ᱢᱚᱛᱞᱚᱵ ᱴᱨᱟᱯᱷᱤᱠ ᱟᱨ ᱴᱨᱟᱯᱷᱤᱠ ᱜᱮ, ᱪᱤᱠᱟᱹᱛᱮ ᱯᱷᱟᱴᱟᱠ ᱵᱚᱱᱫᱚ ᱜᱮᱭᱟ ᱛᱮᱦᱮᱧ ᱫᱚ᱾ ᱱᱚᱛᱮ ᱯᱮ ᱧᱮᱞᱮᱜᱼᱟ ᱯᱩᱨᱟᱹ ᱮᱠᱫᱚᱢ ᱥᱟᱠᱨᱟᱛ ᱨᱮᱭᱟᱜ ᱵᱷᱤᱲ ᱠᱟᱱᱟ, ᱯᱞᱟᱥ ᱯᱷᱟᱴᱟᱠ ᱦᱚᱸ ᱵᱚᱱᱫᱚ ᱜᱮᱭᱟ, ᱛᱚ ᱚᱱᱟ ᱠᱷᱟᱹᱛᱤᱨ ᱛᱮ ᱜᱟᱹᱰᱤ ᱦᱟᱱᱟ ᱫᱷᱟᱨᱮ ᱱᱚᱣᱟ ᱫᱷᱟᱨᱮ ᱵᱟᱭ ᱯᱟᱨᱚᱢᱚᱜ ᱠᱟᱱᱟ ᱵᱮᱥᱤ᱾ ᱥᱮ ᱞᱟᱹᱰᱩ ᱜᱮ ᱡᱚᱢ ᱥᱟᱱᱟᱭᱮ ᱠᱟᱱᱟ ᱠᱷᱟᱹᱞᱤ᱾ ᱱᱤᱛᱚᱜ ᱠᱷᱩᱞᱟᱹᱣ ᱠᱮᱫ ᱠᱚ ᱯᱷᱟᱴᱟᱠ? ᱵᱟᱝ ᱜᱮ ᱵᱟᱝ᱾ ᱦᱚᱞᱟ ᱚᱠᱟᱨᱮ ᱛᱟᱦᱮᱸ ᱞᱮᱱᱟ? ᱦᱚᱞᱟ ᱞᱩᱜᱽᱲᱤ ᱦᱟᱛᱟᱣ? ᱵᱟᱝ, ᱦᱮᱱᱟᱜ᱾ ᱥᱟᱵ ᱠᱟᱜ ᱢᱮ ᱪᱮᱫ? ᱪᱮᱫ ᱞᱮ ᱫᱚ ᱵᱷᱤᱰᱤᱭᱳ ᱦᱩᱭᱩᱜᱼᱟ᱾ ᱱᱩᱭ ᱫᱚ ᱟᱹᱞᱤᱧ ᱥᱟᱞᱟᱜ ᱦᱮᱡ ᱟᱠᱟᱱᱟ ᱟᱨ, ᱢᱚᱛᱞᱚᱵ, ᱪᱮᱫ ᱠᱚ ᱞᱟᱹᱭᱟ, ᱟᱡ ᱟᱭᱳ ᱛᱟᱹᱠᱤᱱ ᱫᱚ ᱵᱟᱹᱜᱤ ᱦᱚᱴᱚᱣᱟᱜ ᱠᱤᱱᱟ᱾ ᱦᱮᱸ, ᱵᱮᱥ ᱴᱷᱤᱠ ᱦᱚᱨᱚᱜ ᱢᱮ᱾ ᱚᱠᱟ ᱥᱮᱫ ᱨᱮ? ᱵᱷᱤᱛᱨᱤ? ᱪᱚᱞᱚ, ᱪᱚᱞᱚ, ᱪᱚᱞᱚ᱾ ᱪᱮᱫ ᱞᱮᱠᱟᱱ ᱥᱟᱹᱲᱤ ᱫᱚᱨᱠᱟᱨ? ᱞᱮᱸᱡᱮᱨᱚᱜ᱾ ᱥᱤᱞᱠ ᱥᱟᱹᱲᱤ ᱫᱚ ᱱᱚᱜᱼᱚ ᱱᱚᱝᱠᱟᱱ ᱴᱟᱭᱤᱯᱟᱜ ᱦᱩᱭᱩᱜᱼᱟ᱾ ᱱᱚᱜᱼᱚ ᱱᱚᱝᱠᱟᱱ ᱴᱟᱭᱤᱯᱟᱜ᱾ ᱱᱚᱝᱠᱟᱱᱟᱜ ᱜᱮ ᱟᱨᱚ ᱰᱤᱡᱟᱭᱤᱱᱟᱜ ᱧᱟᱢᱚᱜᱼᱟ ᱟᱨᱠᱤ, ᱱᱤᱭᱟᱹ ᱞᱩᱜᱽᱲᱤ᱾ ᱟᱪᱪᱷᱟ᱾ ᱥᱴᱳᱱ ᱠᱚ ᱛᱟᱦᱮᱱᱟ᱾ ᱡᱟᱹᱯᱤᱫᱮᱜᱼᱟᱭ᱾ ᱦᱚᱞᱟ ᱜᱮᱛᱚ᱾ ᱦᱳᱭ, ᱦᱚᱞᱟ, ᱦᱮᱸ, ᱤᱧ ᱦᱟᱸᱰᱮ ᱪᱮᱛᱟᱱ ᱨᱮ᱾ ᱟᱨ ᱱᱚᱰᱮ, ᱥᱤᱞᱠᱤ ᱣᱟᱞᱟ ᱫᱚ᱾ ᱤᱧ ᱵᱷᱤᱰᱤᱭᱳ ᱠᱚ ᱛᱟᱞᱟᱝ᱾ ᱟᱢ, ᱟᱪᱪᱷᱟ, ᱟᱢ ᱜᱮ ᱵᱷᱤᱰᱤᱭᱳ ᱢᱮ, ᱢᱟ᱾ ᱢᱟ, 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 ᱞᱟᱹᱭ ᱢᱮ, ᱢᱟ᱾ ᱟᱢ ᱜᱮ, ᱟᱢ ᱜᱮ, ᱟᱢ ᱜᱮ᱾ ᱢᱟ, ᱢᱟ᱾ ᱤᱧ ᱫᱚ ᱵᱟᱹᱧ ᱞᱟᱹᱭᱟ, ᱟᱢ ᱜᱮ᱾ ᱯᱞᱮᱱᱟᱜ ᱜᱮᱢ ᱦᱟᱛᱟᱣᱟ ᱯᱩᱨᱟᱹ? ᱢᱟᱱᱮ ᱵᱟᱦᱟ ᱛᱟᱦᱮᱱ ᱜᱮᱭᱟ ᱚᱱᱟ? ᱵᱟᱦᱟ ᱛᱟᱦᱮᱱ ᱜᱮᱭᱟ, ᱵᱟᱦᱟ ᱛᱟᱦᱮᱱ ᱜᱮᱭᱟ᱾ ᱵᱟᱦᱟ ᱵᱟᱠᱷᱟᱱ ᱠᱤ ᱥᱟᱹᱲᱤ ᱪᱮᱦᱨᱟ ᱧᱮᱞᱚᱜᱼᱟ, ᱦᱮᱸ? ᱦᱳᱭ᱾ ᱟᱨᱟᱜᱟᱜ ᱫᱚ ᱮᱠᱫᱚᱢ ᱜᱮ ᱵᱟᱹᱧ ᱟᱨᱟᱜᱟᱜ ᱫᱚ ᱵᱟᱝ ᱠᱟᱱᱟ ᱱᱚᱣᱟ ᱫᱚ᱾ ᱚᱠᱟᱴᱟᱜ ᱮᱢ ᱠᱩᱥᱤᱭᱟᱜ ᱠᱟᱱᱟ ᱚᱱᱟ ᱦᱟᱛᱟᱣ ᱢᱮ᱾ ᱦᱮᱸ? ᱭᱟ, ᱤᱧᱟᱜ ᱠᱩᱥᱤ, ᱤᱧ ᱫᱚ ᱯᱟᱞᱮ ᱪᱮ 500 ᱴᱟᱠᱟ ᱞᱟᱹᱜᱤᱫ ᱤᱧ ᱠᱩᱥᱤᱭᱟᱢᱟ, ᱟᱢ ᱠᱤ ᱵᱟᱠᱷᱟᱱ ᱚᱨᱚᱜ ᱥᱟᱱᱟ ᱢᱮᱭᱟ? ᱦᱩᱭᱱᱟ ᱥᱮ? ᱵᱟᱠᱷᱟᱱ ᱛᱤᱨᱮ ᱯᱮ? ᱪᱮᱫ ᱫᱚᱨᱠᱟᱨ ᱪᱮᱫ? ᱟᱪᱪᱷᱟ, ᱢᱟᱥᱮ ᱪᱮᱫ ᱮᱢ ᱦᱟᱛᱟᱣ ᱠᱮᱜᱼᱟ? ᱪᱚᱠᱞᱮᱴ, ᱰᱮᱨᱤ ᱢᱤᱞᱠ᱾ ᱰᱮᱨᱤ ᱢᱤᱞᱠ ᱦᱚᱸ, ᱠᱷᱟᱹᱞᱤ ᱰᱮᱨᱤ ᱢᱤᱞᱠ ᱛᱮᱜᱮ ᱵᱟᱭ ᱥᱮᱴᱟ᱾ ᱟᱫᱚ ᱥᱟᱵ ᱠᱟᱛᱮ ᱞᱩᱜᱽᱲᱤ ᱦᱟᱛᱟᱣ ᱠᱚᱫᱚ ᱦᱩᱭᱱᱟ᱾ ᱱᱤᱛᱚᱜ ᱱᱩᱭ ᱪᱩᱲᱤ ᱱᱚᱛᱮ ᱨᱮ ᱦᱟᱛᱟᱣ ᱞᱟᱹᱜᱤᱫ᱾ ᱞᱩᱜᱽᱲᱤ ᱫᱚ ᱦᱟᱢᱮᱥᱟ ᱟᱞᱮ ᱠᱷᱩᱨᱟᱱᱟ ᱨᱮᱞᱮ ᱦᱟᱛᱟᱣᱟ, ᱢᱚᱛᱞᱚᱵ ᱠᱤ ᱵᱷᱟᱜᱤ ᱧᱚᱜᱟᱜ ᱡᱩᱫᱤ ᱞᱩᱜᱽᱲᱤ ᱦᱟᱛᱟᱣ ᱨᱮ ᱛᱟᱦᱮᱱ ᱠᱷᱟᱱ ᱫᱚ᱾ ᱚᱸᱰᱮ ᱦᱟᱛᱟᱣ ᱦᱩᱭᱱᱟ᱾ ᱥᱟᱹᱲᱤ ᱫᱚ ᱵᱟᱹᱧ ᱫᱮᱠᱷᱟᱣ ᱯᱮᱭᱟ᱾ ᱟᱨ ᱚᱸᱰᱮ ᱢᱤᱫᱴᱟᱝ ᱠᱟᱱᱟ ᱠᱤ ᱯᱩᱨᱟᱹ ᱠᱚ ᱩᱰᱩᱠᱟ ᱞᱩᱜᱽᱲᱤ ᱟᱹᱰᱤ ᱰᱷᱮᱨ, ᱚᱱᱟ ᱢᱤᱫᱴᱟᱝ ᱯᱞᱟᱥ ᱯᱚᱭᱮᱱᱴ ᱠᱟᱱᱟ᱾ ᱟᱨ ᱞᱩᱜᱽᱲᱤ ᱫᱚ ᱵᱟᱹᱧ ᱫᱮᱠᱷᱟᱣ ᱯᱮᱭᱟ, ᱥᱚᱡᱷᱮ ᱥᱟᱠᱨᱟᱛ ᱨᱮ ᱧᱮᱞ ᱯᱮ ᱦᱟᱸᱜ᱾ ᱟᱨ ᱱᱚᱣᱟ ᱫᱚ ᱪᱩᱲᱤ ᱫᱚᱠᱟᱱ᱾ ᱦᱮᱸ, ᱦᱮᱸ᱾ ᱱᱚᱣᱟ ᱫᱚ ᱚᱠᱟᱨᱮ ᱥᱟᱹᱲᱤ ᱨᱮᱠᱚ ᱞᱟᱜᱟᱣᱟ? ᱩᱵ ᱨᱮ᱾ ᱚ, ᱩᱵ ᱨᱮ᱾ ᱢᱚᱥᱛ ᱧᱮᱞᱚᱜ ᱠᱟᱱᱟ, ᱦᱮᱸ? ᱢᱟᱢᱤ, ᱦᱟᱛᱟᱣ ᱵᱤᱱ ᱱᱚᱣᱟᱴᱟᱜ᱾ ᱚᱠᱟᱴᱟᱜ ᱴᱷᱤᱠ ᱧᱮᱞᱚᱜ ᱠᱟᱱᱟ? ᱥᱮᱬᱟ ᱧᱚᱜᱟᱜ ᱜᱮ ᱦᱟᱛᱟᱣ᱾ ᱟᱹᱵᱤᱱ ᱫᱚ ᱟᱨᱚ ᱦᱩᱰᱤᱧ ᱦᱩᱰᱤᱧᱟᱜ ᱜᱮᱵᱤᱱ ᱵᱟᱪᱷᱟᱣᱟ, ᱥᱮᱬᱟ ᱦᱚᱲ᱾ ᱟᱠᱟ ᱟᱠᱟ ᱫᱚ ᱱᱚᱰᱮ ᱡᱚᱞᱟᱭ ᱠᱚ ᱴᱷᱚᱠᱟᱣ ᱠᱟᱜᱼᱟ, ᱱᱤᱝᱠᱟ ᱠᱚ ᱟᱠᱟ ᱟᱠᱟ ᱫᱚ ᱚᱸᱰᱮ ᱠᱚ ᱛᱚᱞ ᱠᱟᱜᱼᱟ᱾ ᱚᱱᱟ ᱪᱮᱫ ᱠᱟᱱᱟ ᱞᱟᱹᱭ ᱢᱮ? ᱚᱱᱟ ᱫᱚ ᱵᱟᱠᱚ ᱟᱹᱠᱷᱨᱤᱧᱟ ᱚᱱᱟ ᱫᱚ᱾ ᱦᱟᱯᱮ ᱥᱮ, ᱦᱚᱨᱚᱜ ᱜᱮᱞᱟ ᱞᱮᱢ ᱜᱤᱧ᱾ ᱱᱤᱛᱚᱜ ᱫᱚ ᱱᱤᱥᱟ ᱪᱩᱲᱤ ᱠᱚ ᱵᱟᱪᱷᱟᱣᱟᱭ ᱠᱟᱱᱟ᱾ ᱢᱟᱨᱟᱝ ᱮ, ᱞᱟᱸᱫᱟᱭ ᱫᱟᱭ᱾ ᱵᱟᱥ, ᱵᱟᱥ᱾ ᱱᱤᱛᱚᱜ ᱴᱟᱭᱤᱢ ᱟᱹᱰᱤ ᱜᱟᱱ ᱜᱮ ᱦᱩᱭᱱᱟ, ᱱᱤᱛᱚᱜ 2:30ᱴᱟ ᱵᱟᱡᱟᱜ ᱠᱟᱱᱟ᱾ ᱛᱚ ᱞᱤᱧ ᱢᱚᱱᱮ ᱠᱮᱫᱟ ᱠᱤ ᱡᱟᱦᱟᱱᱟᱜ ᱡᱚᱢ ᱦᱩᱭᱩᱜᱼᱟ, ᱛᱚ ᱵᱤᱨᱭᱟᱱᱤ᱾ ᱛᱚ ᱵᱟᱱᱟ ᱦᱚᱲ ᱫᱚ ᱢᱤᱫᱴᱟᱝ ᱯᱷᱩᱞ ᱞᱤᱧ ᱢᱟᱜᱟᱣ ᱠᱟᱜᱼᱟ, ᱚᱱᱟ ᱜᱮᱞᱤᱧ ᱦᱟᱹᱴᱤ ᱠᱟᱛᱮ ᱞᱤᱧ ᱡᱚᱢ ᱮᱫᱟ᱾ ᱟᱹᱞᱤᱧ ᱪᱟᱞᱟᱣ ᱩᱛᱟᱹᱨᱚᱜᱼᱟ ᱚᱲᱟᱜ᱾ ᱱᱚᱣᱟᱴᱟᱜ ᱵᱟᱦᱟ ᱰᱮᱞᱤ ᱜᱤᱧ ᱱᱳᱴᱤᱥᱟ, ᱛᱤᱱᱟᱹᱜ ᱥᱮᱬᱟ ᱤᱫᱤᱜ ᱠᱟᱱᱟ ᱫᱤᱱ ᱠᱮ ᱫᱤᱱ᱾ ᱪᱮᱫ ᱮᱢ ᱪᱤᱠᱟᱹᱭᱟ? ᱵᱷᱟᱞᱩ ᱡᱤ᱾ ᱵᱤᱞᱟᱹᱛᱤ ᱡᱚ ᱟᱠᱟᱱ ᱛᱟᱯᱮ, ᱦᱟᱱᱟ ᱵᱤᱞᱤ ᱟᱠᱟᱱ ᱛᱟᱯᱮ᱾ ᱦᱩᱰᱤᱧ ᱦᱩᱰᱤᱧ ᱫᱟᱨᱮ ᱧᱮᱞ ᱯᱮ, ᱟᱨ ᱚᱱᱟ ᱵᱤᱞᱟᱹᱛᱤ ᱡᱚ ᱟᱠᱟᱱᱟ᱾ ᱛᱩᱯᱩᱱ ᱞᱟᱹᱜᱤᱫ ᱟᱢ? ᱞᱚᱞᱚ ᱫᱟᱜ ᱛᱮ? ᱟᱨ ᱵᱟᱝᱠᱷᱟᱱ ᱫᱚ? ᱟᱨ ᱢᱤᱫ ᱫᱷᱟᱣ ᱱᱚᱰᱮᱧ ᱦᱤᱡᱩᱜ ᱜᱮᱭᱟ, ᱛᱚᱧ ᱢᱚᱱᱮ ᱠᱮᱫᱟ ᱠᱤ ᱱᱚᱣᱟᱴᱟᱜ ᱜᱟᱹᱰᱤ ᱤᱫᱤ ᱦᱩᱭᱩᱜᱼᱟ, ᱪᱤᱠᱟᱹᱛᱮ ᱱᱚᱣᱟᱴᱟᱜ ᱜᱟᱹᱰᱤ ᱥᱮ ᱢᱚᱛᱞᱚᱵ ᱠᱤ ᱦᱟᱞᱠᱟ ᱦᱚᱨ ᱠᱷᱟᱨᱟᱯ ᱨᱮᱦᱚᱸ ᱵᱷᱟᱹᱜᱤ ᱪᱮᱦᱨᱟᱢ ᱞᱟᱜᱟ ᱫᱟᱲᱮᱭᱟᱜᱼᱟ, ᱞᱮᱠᱤᱱ ᱦᱟᱱᱟᱴᱟᱜ ᱫᱚ ᱵᱟᱝ ᱜᱮ ᱵᱷᱟᱭ᱾ ᱛᱚ ᱱᱚᱣᱟᱴᱟᱜ ᱦᱟᱱᱠᱩ ᱦᱟᱱᱠᱩ ᱦᱩᱭ ᱱᱟᱠᱚ, ᱦᱟᱱᱠᱩ ᱦᱟᱱᱠᱩ ᱦᱩᱭ ᱱᱟᱠᱚ᱾ ᱵᱟᱥ ᱮᱠᱫᱚᱢ ᱨᱟᱭᱤᱴ ᱴᱟᱭᱤᱢ ᱨᱮᱠᱚ ᱦᱮᱡ ᱜᱚᱫ ᱱᱟ᱾ ᱡᱟᱹᱯᱤᱫ ᱠᱮᱜᱼᱟ ᱢᱟ᱾ ᱦᱟᱱᱮ ᱢᱟ, ᱢᱟ, ᱢᱟ᱾ ᱥᱟᱵᱮ ᱢᱮ ᱥᱮ᱾ ᱯᱩᱨᱟᱹ ᱵᱮᱨᱮᱫ ᱠᱟᱱᱟ ᱱᱤᱛᱚᱜ᱾ ᱡᱟᱹᱯᱤᱫ ᱤᱧ ᱪᱟᱞᱟᱣ ᱮᱱᱟ᱾ ᱦᱩᱭᱱᱟ, ᱦᱮᱸ? ᱟᱪᱪᱷᱟ᱾ ᱟᱨ ᱱᱚᱣᱟ ᱛᱤᱱᱟᱹᱜ? ᱪᱟᱨᱴᱤ᱾ ᱪᱟᱨᱴᱤ? ᱵᱟᱯ ᱨᱮ᱾ ᱟᱨ ᱢᱟᱥᱮ᱾ ᱟᱹᱰᱤ ᱥᱮᱬᱟ ᱦᱟᱸᱜ ᱱᱚᱣᱟ ᱢᱟ, ᱦᱟᱱᱟ ᱫᱚ ᱟᱫᱚ ᱦᱩᱰᱤᱧᱚᱜ ᱠᱟᱱᱟ᱾ ᱚᱱᱟ ᱫᱚ ᱟᱹᱰᱤ ᱪᱮᱛᱟᱱ ᱨᱟᱠᱟᱵ ᱛᱟᱞᱮ ᱦᱟᱸᱜ᱾ ᱩᱛᱩ ᱫᱚ ᱵᱟᱹᱱᱩᱜᱼᱟ ᱥᱮ ᱪᱮᱫ? ᱩᱛᱩ ᱫᱚ ᱵᱟᱹᱱᱩᱜᱼᱟ? ᱵᱷᱟᱜᱮᱭᱮᱱᱟ ᱛᱟᱦᱞᱮ, ᱡᱚᱢ ᱠᱟᱛᱮ ᱞᱤᱧ ᱦᱮᱡ ᱮᱱᱟ ᱟᱹᱞᱤᱧ ᱫᱚ᱾ ᱥᱚᱲᱮ ᱫᱟᱠᱟ᱾ ᱥᱚᱲᱮ ᱫᱟᱠᱟ ᱵᱟᱝ ᱜᱮ᱾ ᱵᱟᱡᱟᱨ ᱨᱮᱜᱮ᱾ ᱥᱚᱲᱮ ᱫᱟᱠᱟ ᱦᱚᱸ ᱧᱟᱢᱚᱜ ᱠᱟᱱ ᱫᱚ᱾ ᱚᱱᱟ ᱵᱤᱨᱭᱟᱱᱤ᱾ ᱪᱮᱫ ᱵᱤᱞᱤ ᱩᱛᱩ ᱠᱟᱱᱟ? ᱢᱟᱥᱮ, ᱢᱟᱥᱮ, ᱠᱚᱭᱚᱜ ᱢᱮᱥᱮ, ᱠᱚᱭᱚᱜ ᱢᱮᱥᱮ᱾ ᱤᱥ᱾ ᱪᱮᱫ? ᱟᱲᱟᱜ ᱜᱟᱯᱟ ᱫᱚ ᱠᱚᱨᱦᱟ ᱦᱩᱭᱩᱜᱼᱟ᱾ ᱪᱮᱫ ᱟᱲᱟᱜ? ᱦᱟᱲᱟᱢ ᱟᱠᱟᱱᱟ, ᱟᱹᱲᱤᱥ ᱜᱮ᱾ ᱪᱮᱫ ᱟᱲᱟᱜ ᱠᱟᱱᱟ? ᱛᱩᱲᱤ, ᱛᱩᱲᱤ᱾ ᱚ᱾ ᱦᱟᱲᱟᱢ ᱟᱠᱟᱱᱟ, ᱚᱱᱟ ᱤᱭᱟᱹ ᱜᱮᱞᱟᱭ ᱛᱟᱭ ᱢᱮ, ᱚᱸᱰᱮ ᱯᱮᱴᱮᱡ ᱜᱮᱞᱟᱭ ᱢᱮ, ᱦᱟᱱᱛᱮ᱾ ᱢᱟᱥᱮ, ᱢᱟᱥᱮ, ᱢᱟᱥᱮ᱾ ᱦᱟᱲᱟᱢ ᱦᱟᱲᱟᱢᱟᱜ ᱫᱚ ᱟᱹᱜᱩ ᱠᱟᱜᱼᱟᱭ᱾ ᱚᱱᱟᱴᱟᱜ ᱱᱤᱛᱚᱜ ᱤᱧ ᱮᱢᱟᱭ ᱞᱟᱹᱜᱤᱫᱼᱟ, ᱢᱚᱛᱞᱚᱵ ᱠᱤ ᱩᱱᱤ ᱫᱚ ᱵᱟᱭ ᱵᱟᱲᱟᱭᱟ᱾ ᱦᱳᱭ, ᱩᱱᱤ ᱫᱚ ᱵᱟᱭ ᱵᱟᱲᱟᱭᱟ, ᱵᱟᱹᱞᱤᱧ ᱞᱟᱹᱭ ᱠᱟᱫᱮᱭᱟ᱾ ᱟᱸᱡᱚᱢ, ᱟᱸᱡᱚᱢ, ᱟᱸᱡᱚᱢ᱾ ᱵᱟᱹᱦᱩ ᱪᱮᱫ ᱮᱢᱟᱢ ᱞᱟᱹᱜᱤᱫᱼᱟ? ᱥᱟᱹᱲᱤ, ᱚ, ᱥᱟᱹᱲᱤ ᱠᱤᱨᱤᱧ ᱠᱟᱣᱫᱤᱧ᱾ ᱟᱢᱟᱜ ᱛᱤ ᱛᱮᱜᱮ ᱮᱢᱟᱭ ᱢᱮ, ᱟᱢᱟᱜ ᱛᱤ ᱛᱮᱜᱮ᱾ ᱱᱚᱣᱟᱴᱟᱜ ᱥᱮ ᱚᱱᱟᱴᱟᱜ, ᱚᱠᱟᱴᱟᱜ ᱵᱮᱱ ᱠᱩᱥᱤᱭᱟᱜᱼᱟ? ᱦᱳᱭ, ᱟᱢ ᱚᱠᱟᱴᱟᱜ ᱮᱢ ᱠᱩᱥᱤᱭᱟᱜ ᱠᱟᱱᱟ? ᱥᱟᱥᱟᱝ ᱜᱮ᱾ ᱥᱟᱥᱟᱝ ᱫᱚ ᱵᱟᱵᱟᱭ ᱠᱩᱥᱤᱭᱟᱜᱼᱟ ᱥᱮ? ᱱᱚᱝᱠᱟᱱᱟᱜ ᱜᱮ ᱵᱟᱹᱧ ᱵᱟᱸᱫᱮ ᱵᱟᱲᱟ ᱟᱠᱟᱫᱼᱟ, ᱱᱚᱝᱠᱟᱱᱟᱜ ᱜᱤᱧ ᱵᱟᱸᱫᱮ ᱟᱠᱟᱫ ᱜᱮᱭᱟ᱾ ᱱᱚᱣᱟᱴᱟᱜ ᱛᱚᱵᱮ? ᱳ ᱦᱚ ᱦᱚ, ᱢᱚᱱᱮ ᱜᱮ ᱵᱟᱭ ᱥᱟᱱᱛᱤᱜᱼᱟ᱾ ᱢᱟᱱᱮ ᱱᱚᱝᱠᱟᱱᱟᱜ ᱫᱚ ᱵᱟᱹᱧ ᱵᱟᱸᱫᱮ ᱵᱟᱲᱟ ᱟᱠᱟᱫᱼᱟ ᱛᱚ᱾ ᱟᱪᱪᱷᱟ, ᱢᱟ, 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 ᱵᱟᱨᱭᱟ ᱜᱮ ᱦᱟᱛᱟᱣ ᱢᱮ, ᱢᱟ᱾ ᱵᱟᱨᱭᱟ ᱫᱚ ᱵᱟᱝ᱾ ᱢᱟᱱᱮ ᱟᱹᱰᱤ ᱢᱟᱨᱟᱝ ᱠᱚᱱᱯᱷᱤᱭᱩᱡᱽ, ᱱᱚᱣᱟ ᱢᱤᱫ ᱫᱷᱟᱣ ᱥᱮ ᱱᱚᱣᱟ ᱢᱤᱫ ᱫᱷᱟᱣ? ᱵᱟᱸᱫᱮ ᱥᱟᱱᱟᱧ ᱠᱷᱟᱱ ᱫᱚ ᱵᱟᱸᱫᱮ ᱫᱚ ᱮᱢᱟᱹᱧ, ᱟᱫᱚ ᱪᱮᱫ ᱵᱟᱸᱫᱮ ᱡᱟᱦᱟᱸ ᱥᱟᱠᱨᱟᱛ ᱨᱮᱭᱟᱜ ᱥᱚᱯᱤᱝ ᱦᱩᱭ ᱜᱚᱫ ᱮᱱᱟ ᱚᱲᱟᱜ ᱨᱮᱜᱮ᱾ ᱚᱲᱟᱜ ᱨᱮᱜᱮ ᱥᱚᱯᱤᱝ ᱦᱩᱭ ᱮᱱᱟ᱾